ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱪᱮᱫᱟ ᱡᱮ ᱟᱵᱚ ᱤᱝᱞᱤᱥ ᱛᱮ ᱦᱳᱣᱟᱴᱥᱮᱯ ᱨᱮ ᱪᱤᱠᱟᱹ ᱞᱮᱠᱟ ᱛᱮᱵᱚᱱ ᱪᱮᱴ ᱫᱟᱲᱮᱭᱟᱜᱼᱟ᱾ ᱱᱚᱣᱟ ᱥᱮᱴᱤᱝ ᱥᱮ ᱱᱚᱣᱟ ᱯᱨᱚᱥᱮᱥ ᱫᱚ ᱱᱚᱣᱟ ᱦᱳᱣᱟᱴᱥᱮᱯ ᱪᱮᱴ ᱨᱮᱜᱮ ᱢᱮᱱᱟᱜ ᱟᱠᱟᱫᱟ, ᱢᱮᱱᱠᱷᱟᱱ ᱟᱹᱰᱤᱜᱟᱱ ᱦᱚᱲ ᱫᱚ ᱵᱟᱝᱵᱚᱱ ᱵᱟᱲᱟᱭᱟ᱾ ᱛᱚ ᱟᱵᱚ ᱤᱝᱞᱤᱥ ᱛᱮ ᱟᱹᱰᱤᱜᱟᱱ ᱦᱚᱲ ᱠᱚ ᱪᱮᱴ ᱟᱵᱚᱱᱟ, ᱮᱱᱠᱷᱟᱱ ᱟᱵᱚ ᱚᱱᱟ ᱵᱟᱵᱚᱱ ᱵᱩᱡᱷᱟᱹᱣ ᱫᱟᱲᱮᱭᱟᱜᱼᱟ᱾ ᱟᱨ ᱟᱵᱚ ᱤᱝᱞᱤᱥ ᱛᱮ ᱞᱟᱹᱱᱟᱹᱭ ᱥᱮ ᱩᱛᱛᱚᱨ ᱦᱚᱸ ᱵᱟᱝᱵᱚᱱ ᱨᱩᱣᱟᱹᱲ ᱫᱟᱲᱮᱭᱟᱠᱚᱣᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱛᱟᱭᱚᱢ ᱟᱵᱚ ᱤᱝᱞᱤᱥ ᱛᱮᱦᱚᱸ ᱵᱚᱱ ᱪᱮᱴ ᱫᱟᱲᱮᱭᱟᱜᱼᱟ, ᱤᱝᱞᱤᱥ ᱛᱮ ᱩᱛᱛᱚᱨ ᱦᱚᱸᱵᱚᱱ ᱨᱩᱣᱟᱹᱲ ᱫᱟᱲᱮᱭᱟᱠᱚᱣᱟ᱾ ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱧᱮᱞ ᱯᱩᱨᱟᱹᱣ ᱛᱟᱵᱚᱱ ᱯᱮ᱾ ᱛᱚ ᱯᱩᱭᱞᱩ ᱨᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱛᱚ ᱜᱟᱛᱮ ᱠᱚ, ᱯᱩᱭᱞᱩ ᱵᱚ ᱦᱤᱡᱩᱜᱼᱟ ᱦᱳᱣᱟᱴᱥᱮᱯ ᱪᱮᱴ ᱛᱮ᱾ ᱦᱳᱣᱟᱴᱥᱮᱯ ᱪᱮᱴ ᱛᱮ ᱦᱮᱡ ᱛᱟᱭᱚᱢ ᱱᱚᱰᱮ ᱧᱮᱞᱟᱵᱚᱱ ᱢᱤᱫᱴᱤᱡ ᱦᱚᱲ ᱡᱟᱦᱟᱸᱭ ᱵᱷᱮᱡᱟ ᱟᱠᱟᱫ ᱵᱚᱱᱟᱭ, ᱡᱟᱦᱟᱸᱭ ᱜᱟᱛᱮ, ᱛᱚ ᱚᱱᱟ ᱨᱮᱱᱟᱜ ᱢᱟᱱᱮ ᱪᱮᱫ ᱞᱮᱠᱟ ᱛᱮᱵᱚ ᱵᱩᱡᱷᱟᱹᱣᱟ? ᱛᱚ ᱚᱱᱟ ᱯᱩᱭᱞᱩ ᱠᱚᱯᱤᱭᱟᱵᱚᱱ, ᱪᱮᱛᱟᱱ ᱨᱮ ᱠᱚᱯᱤ ᱢᱮᱱᱟᱜ ᱟᱠᱟᱫᱟ, ᱚᱱᱟ ᱵᱚᱱ ᱠᱚᱯᱤᱭᱟ᱾ ᱚᱱᱟ ᱠᱚᱯᱤ ᱛᱟᱭᱚᱢ ᱟᱵᱚ ᱱᱚᱰᱮ ᱴᱟᱭᱤᱯ ᱴᱷᱮᱱ ᱚᱱᱟ ᱵᱚᱱ ᱯᱮᱥᱴᱟ᱾ ᱛᱚ ᱱᱚᱰᱮ ᱞᱚᱝ ᱯᱨᱮᱥ ᱮᱢ ᱠᱟᱛᱮᱫ ᱱᱚᱣᱟ ᱵᱚᱱ ᱯᱮᱥᱴ ᱜᱚᱫ ᱠᱟᱜᱼᱟ᱾ ᱯᱮᱥᱴ ᱛᱟᱭᱚᱢ ᱱᱚᱣᱟ ᱨᱮᱱᱟᱜ ᱢᱟᱱᱮ ᱪᱮᱫ ᱞᱮᱠᱟ ᱛᱮᱵᱚ ᱵᱩᱡᱷᱟᱹᱣᱟ? ᱛᱚ ᱚᱱᱟ ᱞᱟᱹᱜᱤᱫ ᱛᱮ ᱟᱵᱚ ᱱᱚᱣᱟ ᱡᱟᱦᱟᱸ ᱵᱚ ᱯᱮᱥᱴ ᱟᱠᱟᱫ ᱫᱚ, ᱡᱟᱦᱟᱸ ᱟᱡ ᱮ ᱚᱞ ᱵᱷᱮᱡᱟ ᱟᱠᱟᱫ ᱟᱭ, ᱚᱱᱟ ᱯᱩᱭᱞᱩ ᱵᱚᱱ ᱠᱚᱯᱤᱭᱟ᱾ ᱛᱚ ᱞᱚᱝ ᱯᱨᱮᱥ ᱮᱢ ᱠᱟᱛᱮᱫ ᱱᱚᱜᱼᱚ ᱱᱚᱝᱠᱟ ᱵᱚ ᱠᱚᱯᱤᱭᱟ᱾ ᱠᱚᱯᱤ ᱛᱟᱭᱚᱢ ᱱᱚᱰᱮ ᱵᱚᱱ ᱧᱮᱞᱟ ᱛᱷᱨᱤ ᱰᱚᱴ ᱪᱤᱱᱦᱟᱹ ᱦᱤᱡᱩᱜᱼᱟ, ᱛᱚ ᱚᱱᱟ ᱨᱮᱵᱚ ᱴᱟᱪᱟ᱾ ᱚᱱᱟ ᱴᱟᱪ ᱛᱟᱭᱚᱢ ᱪᱮᱛᱟᱱ ᱨᱮ ᱴᱨᱟᱱᱥᱞᱮᱥᱚᱱ ᱢᱮᱱᱟᱜ ᱟᱠᱟᱫᱟ, ᱚᱱᱟ ᱨᱮᱵᱚ ᱴᱟᱪᱟ᱾ ᱚᱱᱟ ᱨᱮ ᱴᱟᱪ ᱛᱟᱭᱚᱢ ᱱᱚᱣᱟ ᱫᱚ ᱟᱫᱚ ᱚᱴᱳᱢᱮᱴᱤᱠᱞᱤ ᱜᱩᱜᱩᱞ ᱴᱨᱟᱱᱥᱞᱮᱥᱚᱱ ᱛᱮ ᱚᱴᱳᱢᱮᱴᱤᱠ ᱴᱨᱟᱱᱥᱞᱮᱥᱚᱱ ᱡᱚᱝᱟᱜᱼᱟ᱾ ᱛᱚ ᱱᱚᱰᱮ ᱵᱟᱨᱭᱟ ᱵᱟᱝᱞᱟ ᱢᱮᱱᱟᱜᱼᱟ, ᱤᱝᱞᱤᱥ ᱜᱚᱫ ᱠᱟᱜᱼᱟ ᱵᱚᱱ, ᱤᱝᱞᱤᱥ ᱢᱮᱱᱟᱜᱼᱟ, ᱵᱟᱝᱞᱟ ᱜᱚᱫ ᱠᱟᱜᱼᱟ ᱵᱚ᱾ ᱛᱚ ᱤᱧ ᱵᱮᱝᱜᱚᱞᱤ ᱤᱧ, ᱟᱯᱮ ᱫᱚ ᱡᱟᱦᱟᱸ ᱞᱮᱝᱜᱩᱭᱮᱡᱽ ᱛᱟᱯᱮ ᱚᱱᱟ ᱯᱮ ᱥᱤᱞᱮᱠᱴ ᱫᱟᱲᱮᱭᱟᱜᱼᱟ᱾ ᱛᱚ ᱱᱚᱰᱮ ᱧᱮᱞ ᱠᱮᱜᱼᱟ ᱵᱚᱱ, ᱱᱚᱣᱟ ᱫᱚ ᱱᱚᱣᱟ ᱚᱞ ᱵᱷᱮᱡᱟ ᱟᱠᱟᱫ ᱪᱮᱛᱟᱱ ᱨᱮ ᱟᱡᱟᱜ ᱚᱞ, ᱱᱚᱰᱮ ᱟᱵᱚᱣᱟᱜ ᱞᱮᱝᱜᱩᱭᱮᱡᱽ ᱛᱮ ᱵᱟᱲᱟᱭ ᱠᱮᱜᱼᱟ ᱵᱚᱱ᱾ ᱛᱚ ᱱᱤᱭᱟᱹ ᱛᱟᱭᱚᱢ ᱟᱨ ᱵᱚ ᱨᱩᱣᱟᱹᱲᱟ᱾ ᱨᱩᱣᱟᱹᱲ ᱦᱮᱡ ᱠᱟᱛᱮᱫ ᱱᱚᱰᱮ ᱡᱟᱦᱟᱸ ᱤᱝᱞᱤᱥ ᱛᱮᱵᱚᱱ ᱚᱞ ᱞᱮᱜᱼᱟ ᱚᱱᱟ ᱵᱚᱱ ᱠᱨᱚᱥ ᱜᱤᱰᱤᱭᱟ᱾ ᱛᱚ ᱵᱟᱲᱟᱭ ᱠᱮᱜᱼᱟ ᱵᱚᱱ ᱱᱚᱣᱟ ᱫᱚ ᱟᱡ ᱪᱮᱫ ᱮ ᱚᱞ ᱟᱠᱟᱫᱼᱟᱭ᱾ ᱛᱚ ᱚᱱᱟ ᱨᱮᱱᱟᱜ ᱩᱛᱛᱚᱨ ᱟᱵᱚ ᱤᱝᱞᱤᱥ ᱛᱮ ᱪᱤᱠᱟᱹ ᱞᱮᱠᱟᱛᱮ ᱵᱚ ᱨᱩᱣᱟᱹᱲᱟᱭᱟ? ᱥᱟᱯᱳᱡᱽ ᱟᱵᱚ ᱤᱝᱞᱤᱥ ᱵᱟᱵᱚ ᱵᱟᱲᱟᱭᱟ, ᱛᱚ ᱟᱵᱚ ᱱᱚᱣᱟ ᱯᱩᱭᱞᱩ ᱵᱟᱝᱞᱟ ᱛᱮᱵᱚ ᱚᱞᱟ᱾ ᱛᱚ ᱡᱮ ᱡᱟᱨᱟᱜ ᱞᱮᱝᱜᱩᱭᱮᱡᱽ ᱛᱮᱵᱚ ᱚᱞᱟ, ᱤᱧ ᱫᱚ ᱵᱟᱝᱞᱟ ᱛᱮᱧ ᱚᱞᱮᱜᱼᱟ᱾ ᱛᱚ ᱱᱚᱣᱟ ᱦᱚᱸ ᱡᱮ ᱡᱟᱨ ᱞᱮᱝᱜᱩᱭᱮᱡᱽ ᱛᱮ ᱚᱞ ᱛᱟᱭᱚᱢ ᱱᱚᱣᱟ ᱦᱚᱸ ᱱᱚᱝᱠᱟ ᱵᱚ ᱠᱚᱯᱤ ᱜᱚᱫ ᱠᱟᱜᱼᱟ᱾ ᱱᱚᱝᱠᱟ ᱠᱚᱯᱤ ᱛᱟᱭᱚᱢ ᱚᱱᱠᱟᱜᱮ ᱛᱷᱨᱤ ᱰᱚᱴ ᱨᱮᱵᱚ ᱴᱟᱪᱟ᱾ ᱛᱷᱨᱤ ᱰᱚᱴ ᱨᱮ ᱴᱟᱪ ᱛᱟᱭᱚᱢ ᱚᱱᱠᱟᱜᱮ ᱴᱨᱟᱱᱥᱞᱮᱥᱚᱱ ᱨᱮᱵᱚ ᱴᱟᱪ ᱜᱚᱫ ᱠᱟᱜᱼᱟ᱾ ᱚᱱᱟᱛᱮ ᱚᱴᱳᱢᱮᱴᱤᱠᱞᱤ ᱴᱨᱟᱱᱥᱞᱮᱥᱚᱱᱚᱜᱼᱟ᱾ ᱛᱚ ᱱᱚᱰᱮ ᱟᱵᱚᱣᱟᱜ ᱤᱝᱞᱤᱥ ᱫᱚ ᱵᱟᱝ ᱦᱮᱡ ᱠᱟᱱᱟ᱾ ᱛᱚ ᱱᱚᱰᱮ ᱴᱟᱪ ᱠᱟᱛᱮ ᱤᱝᱞᱤᱥ ᱟᱵᱚᱱ᱾ ᱤᱝᱞᱤᱥ ᱛᱟᱭᱚᱢ ᱚᱴᱳᱢᱮᱴᱤᱠᱞᱤ ᱱᱚᱣᱟ ᱤᱝᱞᱤᱥ ᱦᱚᱸ ᱠᱟᱱᱟ᱾ ᱛᱚ ᱟᱵᱚ ᱚᱱᱠᱟ ᱢᱟᱲᱟᱝ ᱞᱮᱠᱟ ᱛᱷᱨᱤ ᱰᱚᱴ ᱨᱮ ᱴᱟᱪ ᱠᱟᱛᱮ ᱚᱱᱟ ᱵᱚ ᱠᱚᱯᱤ ᱜᱚᱫ ᱠᱟᱜᱼᱟ᱾ ᱛᱚ ᱠᱚᱯᱤ ᱛᱟᱭᱚᱢ ᱟᱵᱚ ᱱᱚᱰᱮ ᱟᱨᱚ ᱦᱮᱡ ᱠᱟᱛᱮ ᱱᱚᱣᱟ ᱵᱚᱱ ᱠᱨᱚᱥ ᱜᱤᱰᱤᱭᱟ᱾ ᱠᱨᱚᱥ ᱜᱤᱰᱤ ᱠᱟᱛᱮ ᱟᱫᱚ ᱞᱚᱝ ᱯᱨᱮᱥ ᱮᱢ ᱠᱟᱛᱮ ᱚᱱᱟ ᱵᱚᱱ ᱯᱮᱥᱴ ᱜᱚᱫ ᱠᱟᱜᱼᱟ, ᱡᱟᱦᱟᱸ ᱵᱚᱱ ᱠᱚᱯᱤ ᱟᱹᱜᱩ ᱞᱮᱫ ᱫᱚ᱾ ᱛᱚ ᱡᱟᱦᱟᱸ ᱟᱵᱚ ᱤᱝᱞᱤᱥ ᱛᱮ ᱜᱟᱛᱮ ᱚᱞ ᱵᱷᱮᱡᱟ ᱵᱚᱱ ᱛᱟᱦᱮᱸᱫ, ᱚᱱᱟ ᱨᱮᱱᱟᱜ ᱩᱛᱛᱚᱨ ᱟᱵᱚ ᱤᱝᱞᱤᱥ ᱛᱮᱵᱚᱱ ᱨᱩᱣᱟᱹᱲ ᱫᱟᱲᱮᱭᱟᱫᱮᱭᱟ᱾ ᱛᱚ ᱜᱟᱛᱮ ᱠᱚ, ᱱᱤᱛᱚᱜ ᱵᱚᱱ ᱧᱮᱞᱟ, ᱡᱩᱫᱤ ᱟᱵᱚ ᱡᱟᱦᱟᱱᱟᱜ ᱠᱩᱠᱞᱤ ᱵᱚ ᱫᱚᱦᱚᱭᱟ ᱤᱝᱞᱤᱥ ᱛᱮ, ᱪᱮᱫ ᱞᱮᱠᱟ ᱵᱚ ᱠᱩᱠᱞᱤᱭᱮᱭᱟ, ᱪᱤᱠᱟᱹ ᱞᱮᱠᱟ ᱛᱮᱵᱚᱱ ᱠᱩᱞᱤᱭᱮᱭᱟ᱾ ᱛᱚ ᱚᱱᱟ ᱞᱟᱹᱜᱤᱫ ᱛᱮ ᱟᱵᱚ ᱯᱩᱭᱞᱩ ᱟᱵᱚᱣᱟᱜ ᱱᱤᱡᱮᱨᱟᱜ ᱞᱮᱝᱜᱩᱭᱮᱡᱽ ᱛᱮᱵᱚᱱ ᱚᱞᱟ᱾ ᱡᱩᱫᱤ ᱥᱟᱯᱳᱡᱽ ᱟᱵᱚ ᱵᱟᱵᱚ ᱵᱟᱲᱟᱭ ᱠᱷᱟᱱ ᱫᱚ ᱤᱝᱞᱤᱥ, ᱛᱚ ᱟᱵᱚ ᱱᱤᱡᱮᱨ ᱞᱮᱝᱜᱩᱭᱮᱡᱽ ᱛᱮᱵᱚᱱ ᱚᱞᱟ᱾ ᱛᱚ ᱚᱱᱟ ᱞᱟᱹᱜᱤᱫ ᱛᱮ ᱤᱧ ᱱᱚᱣᱟᱧ ᱚᱞ ᱠᱮᱜᱼᱟ ᱵᱚᱱ᱾ ᱛᱚ ᱤᱧ ᱚᱞ ᱠᱮᱜᱼᱟᱹᱧ ᱵᱟᱝᱞᱟ ᱛᱮ᱾ ᱛᱚ ᱱᱚᱣᱟ ᱚᱞ ᱛᱟᱭᱚᱢ ᱱᱚᱣᱟ ᱤᱝᱞᱤᱥ ᱛᱮ ᱪᱤᱠᱟᱹ ᱛᱮᱵᱚᱱ ᱴᱨᱟᱱᱥᱞᱮᱥᱚᱱᱟ, ᱫᱮᱠᱷ ᱵᱚᱱ ᱵᱷᱮᱡᱟᱭᱟ᱾ ᱛᱚ ᱚᱱᱟ ᱞᱟᱹᱜᱤᱫ ᱛᱮ ᱟᱵᱚ ᱚᱱᱠᱟ ᱜᱮ ᱠᱚᱯᱤ ᱦᱩᱭᱩᱜ ᱛᱟᱵᱚᱱᱟ, ᱚᱱᱠᱟ ᱛᱷᱨᱤ ᱰᱚᱴ ᱨᱮ ᱴᱟᱪ ᱦᱩᱭᱩᱜ ᱛᱟᱵᱚᱱᱟ᱾ ᱴᱟᱪ ᱛᱟᱭᱚᱢ ᱚᱱᱠᱟ ᱜᱮ ᱴᱨᱟᱱᱥᱞᱮᱥᱚᱱ ᱛᱮᱵᱚᱱ ᱪᱟᱞᱟᱜᱼᱟ᱾ ᱴᱨᱟᱱᱥᱞᱮᱥᱚᱱ ᱛᱮ ᱪᱟᱞᱟᱣ ᱛᱟᱭᱚᱢ ᱚᱱᱠᱟ ᱜᱮ ᱴᱨᱟᱱᱥᱞᱮᱥᱚᱱᱚᱜᱼᱟ, ᱚᱱᱠᱟ ᱜᱮ ᱛᱷᱨᱤ ᱰᱚᱴ ᱨᱮ ᱴᱟᱪ ᱠᱟᱛᱮᱫ ᱚᱱᱠᱟ ᱜᱮᱵᱚᱱ ᱠᱚᱯᱤᱭᱟ᱾ ᱠᱚᱯᱤ ᱠᱟᱛᱮᱫ ᱟᱨᱚ ᱵᱚ ᱨᱩᱣᱟᱹᱲ ᱦᱤᱡᱩᱜᱼᱟ ᱪᱮᱴ ᱛᱮ᱾ ᱛᱚ ᱱᱚᱰᱮ ᱦᱮᱡ ᱠᱟᱛᱮᱫ ᱡᱟᱦᱟᱸ ᱵᱟᱝᱞᱟ ᱛᱮᱵᱚᱱ ᱚᱞ ᱞᱮᱫ ᱫᱚ ᱚᱱᱟ ᱵᱚ ᱠᱨᱚᱥ ᱜᱤᱰᱤᱭᱟ᱾ ᱠᱨᱚᱥ ᱜᱤᱰᱤ ᱠᱟᱛᱮᱫ ᱡᱟᱦᱟᱸ ᱵᱚ ᱠᱚᱯᱤ ᱟᱹᱜᱩ ᱠᱮᱫ ᱫᱚ ᱱᱤᱛᱚᱜ ᱜᱮ, ᱚᱱᱟ ᱱᱚᱰᱮ ᱞᱚᱝ ᱯᱨᱮᱥ ᱮᱢ ᱠᱟᱛᱮᱫ ᱚᱱᱟ ᱵᱚ ᱯᱮᱥᱴ ᱜᱚᱫ ᱠᱟᱜᱼᱟ᱾ ᱛᱚ ᱟᱵᱚ ᱤᱝᱞᱤᱥ ᱵᱟᱵᱚ ᱵᱟᱲᱟᱭ ᱨᱮᱦᱚᱸ ᱟᱵᱚ ᱵᱟᱝᱞᱟ ᱛᱮ ᱚᱞ ᱠᱟᱛᱮᱫ ᱚᱱᱟ ᱴᱨᱟᱱᱥᱞᱮᱥᱚᱱ ᱟᱹᱜᱩ ᱠᱟᱛᱮᱫ ᱟᱵᱚ ᱤᱝᱞᱤᱥ ᱛᱮ ᱟᱵᱚᱱ ᱡᱟᱦᱟᱸᱭ ᱜᱟᱛᱮ ᱜᱮᱵᱚᱱ ᱠᱩᱞᱤ ᱫᱟᱲᱮᱭᱟᱜᱼᱟ, ᱠᱤᱝᱵᱟ ᱟᱡᱟᱜ ᱠᱩᱠᱞᱤ ᱦᱚᱸ ᱤᱝᱞᱤᱥ ᱛᱮᱜᱮ ᱵᱚᱱ ᱨᱩᱣᱟᱹᱲ ᱫᱟᱲᱮᱭᱟᱭᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱴᱨᱤᱯ᱾ ᱱᱚᱣᱟ ᱵᱷᱤᱰᱤᱭᱳ ᱡᱩᱫᱤ ᱵᱷᱟᱹᱜᱤ ᱯᱮ ᱵᱩᱡᱷᱟᱹᱣ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾